ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱚᱱᱩᱵᱟᱫ ᱨᱮᱭᱟᱜ ᱮᱴᱟᱜ ᱮᱴᱟᱜ ᱞᱮᱠᱟᱱ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱚᱱᱩᱵᱟᱫ ᱫᱚ ᱵᱟᱭ ᱢᱤᱫ ᱞᱮᱠᱟᱱᱟ᱾ ᱚᱱᱩᱵᱟᱫ ᱟᱨ ᱵᱟᱝᱢᱟ ᱚᱱᱩᱵᱟᱫ ᱮᱫ ᱦᱚᱲᱟᱜ ᱜᱮᱭᱟᱱ, ᱜᱟᱱ ᱫᱟᱲᱮ ᱟᱨ ᱢᱩᱲ ᱯᱩᱛᱷᱤ ᱨᱮᱭᱟᱜ ᱵᱷᱟᱵᱽ ᱤᱫᱤ ᱠᱟᱛᱮ ᱱᱚᱣᱟ ᱫᱚ ᱟᱹᱰᱤ ᱞᱮᱠᱟᱱᱟ᱾ ᱜᱟᱹᱠᱷᱩᱲ ᱠᱚ ᱱᱚᱣᱟ ᱫᱚ ᱟᱹᱲᱟᱹ ᱯᱟᱸᱡᱟ ᱠᱟᱛᱮ ᱚᱱᱩᱵᱟᱫ ᱟᱨ ᱚᱞ ᱯᱟᱸᱡᱟ ᱠᱟᱛᱮ ᱚᱱᱩᱵᱟᱫ, ᱱᱚᱝᱠᱟ ᱵᱟᱨ ᱞᱮᱠᱟ ᱛᱮᱠᱚ ᱦᱟᱹᱴᱤᱧ ᱟᱠᱟᱫᱟ᱾ ᱟᱹᱲᱟᱹ ᱪᱤ ᱟᱠᱷᱚᱨ ᱯᱟᱸᱡᱟ ᱠᱟᱛᱮ ᱡᱟᱦᱟᱸ ᱚᱱᱩᱵᱟᱫ, ᱚᱱᱟ ᱫᱚ ᱤᱝᱞᱤᱥ ᱛᱮᱠᱚ ᱢᱮᱛᱟᱜ ᱠᱟᱱᱟ ᱴᱨᱟᱱᱥᱞᱮᱥᱚᱱ, ᱟᱨ ᱚᱱᱟ ᱢᱩᱞ ᱚᱞ ᱨᱮᱭᱟᱜ ᱵᱷᱟᱵᱽ ᱛᱮᱫ ᱤᱫᱤ ᱠᱟᱛᱮ ᱡᱟᱦᱟᱸ ᱚᱱᱩᱵᱟᱫ, ᱚᱱᱟ ᱫᱚ ᱴᱨᱟᱱᱥᱠᱨᱤᱭᱮᱥᱚᱱ᱾ ᱚᱱᱟ ᱵᱟᱨ ᱦᱟᱹᱴᱤᱧ ᱜᱮ ᱟᱨᱦᱚᱸ ᱟᱹᱰᱤ ᱥᱮᱫ ᱪᱟᱸᱜᱟ ᱟᱠᱟᱱᱟ᱾ ᱚᱱᱟ ᱠᱚᱨᱮᱱᱟᱜ ᱢᱤᱫ ᱠᱷᱟᱴᱚ ᱢᱟᱪᱷᱟ ᱪᱟᱨᱪᱟ ᱞᱟᱛᱟᱨ ᱨᱮ ᱮᱢ ᱮᱱᱟ᱾ ᱚ ᱟᱹᱲᱟᱹ ᱯᱟᱸᱡᱟ ᱠᱟᱛᱮ᱾ ᱱᱚᱣᱟ ᱨᱮᱫᱚ ᱟᱹᱲᱟᱹ ᱟᱨ ᱟᱠᱷᱚᱨ ᱚᱱᱩᱵᱟᱫᱚᱜᱼᱟ᱾ ᱚᱠᱟ ᱟᱹᱲᱟᱹ ᱦᱚᱸ ᱵᱟᱭ ᱟᱲᱟᱜᱚᱜᱼᱟ᱾ ᱤᱝᱞᱤᱥ ᱛᱮ ᱱᱚᱣᱟ ᱫᱚᱠᱚ ᱢᱮᱛᱟᱜ ᱠᱟᱱᱟ literal translation, verbal translation and word for word translation. ᱟᱹᱲᱟᱹ ᱯᱟᱸᱡᱟ ᱠᱟᱛᱮ ᱚᱱᱩᱵᱟᱫ ᱡᱚᱛᱚ ᱡᱟᱭᱜᱟ ᱨᱮ ᱵᱟᱭ ᱦᱩᱭ ᱫᱟᱲᱮᱭᱟᱜᱼᱟ, ᱪᱮᱫᱟᱜ ᱪᱮ ᱚᱱᱠᱟ ᱟᱹᱰᱤ ᱜᱟᱱ ᱟᱹᱲᱟᱹ ᱢᱮᱱᱟᱜᱼᱟ ᱡᱟᱦᱟᱸ ᱫᱚ ᱢᱤᱫᱴᱟᱝ ᱡᱟᱭᱜᱟ ᱪᱤ ᱢᱤᱫᱴᱟᱝ ᱴᱚᱴᱷᱟ ᱨᱮᱭᱟᱜ ᱠᱟᱱᱟ᱾ ᱮᱴᱟᱜ ᱮᱞᱟᱠᱟ ᱨᱮ ᱚᱱᱟ ᱫᱚ ᱵᱟᱭ ᱪᱚᱞᱚᱛ ᱛᱮ ᱵᱟᱝ ᱵᱩᱡᱷᱟᱹᱜ ᱟᱱᱟᱜ ᱟᱹᱲᱟᱹ ᱠᱟᱱᱟ᱾ ᱡᱮᱢᱚᱱ ᱥᱟᱦᱤᱛᱛᱚ ᱨᱮᱭᱟᱜ ᱟᱵᱚ ᱟᱹᱲᱟᱹ ᱫᱚ ᱥᱟᱶᱦᱮᱫ᱾ ᱱᱚᱣᱟ ᱜᱮ ᱢᱩᱨᱩᱠᱷ ᱦᱚᱲ ᱫᱚ ᱢᱤᱫ ᱟᱹᱲᱟᱹ ᱨᱮᱭᱟᱜ ᱚᱱᱩᱵᱟᱫ ᱮᱢ ᱠᱟᱛᱮ ᱦᱚᱸ ᱪᱮᱫ ᱞᱮᱠᱟᱨᱮᱢ ᱵᱩᱡᱷᱟᱹᱣ ᱦᱚᱪᱚᱭᱮᱭᱟ? ᱚᱱᱠᱟᱜᱮ ᱮᱥᱠᱤᱢᱳ ᱠᱚ ᱚᱱᱩᱵᱟᱫ ᱟᱠᱚᱨᱮ ᱵᱷᱤᱰᱤ ᱫᱚ ᱪᱮᱫ ᱢᱮᱱᱛᱮᱢ ᱚᱱᱩᱵᱟᱫ ᱟᱠᱚᱣᱟ? ᱟᱠᱚ ᱢᱟ ᱵᱷᱤᱰᱤ ᱜᱮ ᱵᱟᱠᱚ ᱧᱮᱞ ᱟᱠᱟᱫ ᱠᱚᱣᱟ᱾ ᱚᱱᱟᱛᱮ ᱡᱟᱦᱟᱸᱭᱮ ᱚᱱᱩᱵᱟᱫᱟ, ᱩᱱᱤ ᱫᱚ ᱟᱹᱲᱟᱹ ᱪᱤ ᱵᱷᱟᱵᱽ ᱵᱟᱝ ᱯᱟᱸᱡᱟ ᱠᱟᱛᱮ ᱥᱟᱛᱟᱢ ᱜᱮ ᱵᱷᱟᱹᱜᱤ ᱥᱟᱺᱦᱤᱡ ᱟᱹᱲᱛᱤᱭᱮ ᱩᱭᱦᱟᱹᱨᱟ᱾ ᱢᱤᱢᱤᱫ ᱫᱷᱟᱣ ᱢᱩᱲ ᱫᱟᱨᱮ ᱨᱮᱭᱟᱜ ᱡᱚ ᱠᱷᱚᱱ ᱠᱩᱞᱢᱤ ᱫᱟᱨᱮ ᱨᱮᱭᱟᱜ ᱦᱚᱸ ᱵᱤᱥᱛᱤ ᱥᱤᱵᱤᱞᱚᱜᱼᱟ᱾ ᱡᱟᱦᱟᱸ ᱨᱮ ᱡᱤᱭᱚᱱ ᱫᱷᱟᱨᱟ ᱥᱚᱥᱚᱱᱚᱜ ᱞᱟᱭᱼᱞᱟᱠᱪᱟᱨ ᱢᱤᱫ ᱞᱮᱠᱟᱱᱟᱜ, ᱚᱸᱰᱮ ᱫᱚ ᱟᱹᱲᱟᱹ ᱟᱹᱱᱩᱡ ᱚᱱᱩᱵᱟᱫ ᱟᱹᱰᱤ ᱜᱮ ᱟᱞᱜᱟᱦᱟ᱾ ᱤᱝᱞᱤᱥ ᱡᱮᱜᱮᱛ ᱨᱮᱭᱟᱜ ᱟᱹᱰᱤ ᱜᱟᱱ ᱫᱤᱥᱚᱢ ᱨᱮ ᱟᱹᱰᱤ ᱫᱤᱱ ᱠᱷᱚᱡᱟᱜ ᱱᱚᱣᱟ ᱫᱚ ᱦᱩᱭ ᱠᱟᱱᱟ᱾ ᱚᱱᱟᱛᱮ ᱤᱝᱞᱤᱥ ᱠᱷᱚᱱ ᱮᱴᱟᱜ ᱯᱟᱹᱨᱥᱤ ᱛᱮ ᱚᱱᱩᱵᱟᱫ ᱫᱚ ᱟᱹᱰᱤ ᱟᱞᱜᱟ ᱟᱠᱟᱱᱟ᱾ ᱢᱮᱱᱠᱷᱟᱱ ᱟᱯᱱᱟᱨᱟᱜ ᱤᱝᱞᱤᱥ ᱛᱮ ᱚᱱᱩᱵᱟᱫ ᱫᱚ ᱩᱱᱟᱹᱜ ᱵᱟᱭ ᱟᱞᱜᱟᱦᱟ᱾ ᱫᱟᱹᱭᱠᱟᱹ ᱞᱮᱠᱟᱛᱮ, ᱤᱝᱞᱤᱥ ᱨᱮ ᱥᱴᱤᱢ ᱟᱨ ᱵᱷᱮᱯᱚᱨ ᱟᱹᱲᱟᱹ ᱨᱮᱭᱟᱜ ᱢᱮᱱᱮᱛ ᱫᱚ ᱟᱵᱚᱛᱮ ᱵᱷᱟᱯ᱾ ᱨᱮᱱᱴ ᱨᱮᱭᱟᱜ ᱢᱮᱱᱮᱛ ᱵᱷᱟᱲᱟ᱾ ᱪᱮᱧᱡᱽ, ᱠᱚᱱᱵᱷᱟᱨᱥᱮᱥᱚᱱ, ᱢᱚᱰᱤᱯᱷᱤᱠᱮᱥᱚᱱ ᱟᱨ ᱴᱨᱟᱱᱥᱞᱮᱥᱚᱱ ᱞᱟᱹᱜᱤᱫ ᱛᱮ ᱵᱚᱫᱚᱞ ᱵᱚ ᱢᱮᱱᱮᱜᱼᱟ᱾ ᱤᱠᱷᱟᱹᱱ ᱤᱝᱞᱤᱥ ᱛᱮᱫᱚ ᱟᱠᱚᱣᱟᱜ ᱢᱮᱱᱮᱛ ᱵᱷᱮᱜᱟᱨ ᱵᱷᱮᱜᱟᱨᱟ᱾ ᱦᱤᱱᱫᱤ ᱛᱮ ᱜᱟᱞᱟ ᱥᱩᱠ ᱨᱟᱦᱟ ᱦᱮ ᱨᱮᱭᱟᱜ ᱟᱵᱚᱛᱮ ᱚᱱᱩᱵᱟᱫ ᱱᱟᱹᱰᱨᱤ ᱛᱤᱧ ᱟᱸᱡᱮᱫᱚᱜ ᱠᱟᱱᱟ ᱥᱮ ᱱᱟᱹᱰᱨᱤ ᱛᱤᱧ ᱨᱚᱦᱚᱲᱚᱜ ᱠᱟᱱᱟ᱾ ᱵᱟᱱᱟᱨ ᱜᱮ ᱚᱱᱩᱵᱟᱫ ᱥᱮᱫ ᱛᱮᱫᱚ ᱥᱩᱦᱤᱭᱟ, ᱢᱮᱱᱠᱷᱟᱱ ᱢᱮᱱᱮᱛ ᱯᱟᱸᱡᱟᱭᱮᱫ ᱠᱷᱟᱱ ᱢᱤᱫᱴᱟᱝ ᱫᱚ ᱵᱷᱩᱞ ᱜᱮᱭᱟ᱾ ᱟᱹᱲᱟᱹ ᱚᱱᱩᱡᱟᱭᱤ ᱫᱚ ᱱᱚᱝᱠᱟ ᱢᱮᱱᱮᱛ ᱯᱟᱥᱱᱟᱣ ᱨᱮ ᱦᱩᱲᱟᱹ ᱛᱟᱦᱮᱸ ᱜᱚᱫᱚᱜ ᱛᱮ ᱟᱹᱰᱤ ᱜᱟᱱ ᱜᱟᱹᱠᱷᱩᱲ ᱠᱚ ᱢᱮᱱᱟ, ᱟᱹᱲᱟᱹ ᱯᱟᱸᱡᱟ ᱠᱟᱛᱮ ᱫᱚ ᱟᱞᱚᱯᱮ ᱚᱱᱩᱵᱟᱫᱟ᱾ ᱢᱤᱫᱴᱟᱝ ᱯᱟᱹᱨᱩᱠᱷᱤᱭᱟᱹ ᱦᱚᱲ ᱥᱮ ᱢᱮᱱ ᱟᱠᱟᱫᱟ, ᱵᱷᱟᱹᱜᱤ ᱚᱱᱩᱵᱟᱫᱚᱠ ᱦᱩᱭᱩᱜ ᱞᱟᱹᱜᱤᱫ ᱠᱷᱟᱱ ᱟᱹᱲᱟᱹ ᱠᱷᱚᱱ ᱟᱹᱲᱟᱹ ᱫᱚ ᱟᱞᱚᱯᱮ ᱚᱱᱩᱵᱟᱫᱟ᱾ ᱢᱟᱱᱚᱛᱟᱱ ᱣᱟᱨᱮᱱ ᱦᱚᱸᱭ ᱢᱮᱱ ᱟᱠᱟᱫᱟ, ᱵᱷᱟᱹᱜᱤᱭᱟᱜ ᱚᱱᱩᱵᱟᱫ ᱫᱚ ᱥᱟᱹᱨᱤᱜᱮ ᱟᱹᱲᱟᱹ ᱵᱟᱝ ᱯᱟᱸᱡᱟ ᱠᱟᱛᱮ ᱠᱟᱛᱷᱟ ᱥᱮᱫ ᱛᱮ ᱦᱩᱭᱩᱜ ᱞᱟᱹᱠᱛᱤ᱾ ᱱᱚᱣᱟ ᱢᱩᱲ ᱚᱞ ᱞᱮᱠᱟ ᱜᱮ ᱦᱩᱭ ᱫᱚᱨᱠᱟᱨ᱾ ᱟᱵᱚ ᱢᱤᱫ ᱥᱮᱫ ᱛᱮᱵᱚ ᱧᱮᱞ ᱠᱷᱟᱱ ᱟᱠᱷᱚᱨ ᱯᱟᱸᱡᱟ ᱠᱟᱛᱮ ᱚᱱᱩᱵᱟᱫ ᱫᱚ ᱟᱹᱰᱤ ᱟᱸᱴ ᱠᱟᱹᱢᱤ ᱠᱟᱱᱟ᱾ ᱛᱚᱵᱮ ᱟᱠᱷᱚᱨ ᱯᱟᱸᱡᱟ ᱠᱟᱛᱮ ᱚᱱᱩᱵᱟᱫ ᱠᱟᱛᱮ ᱦᱚᱸ ᱛᱤᱱᱟᱹᱜ ᱜᱟᱱ ᱦᱚᱲ ᱫᱚ ᱱᱟᱯᱟᱭ ᱜᱮ ᱧᱩᱛᱩᱢ ᱠᱚ ᱦᱟᱹᱨ ᱟᱠᱟᱫᱼᱟ᱾ ᱚᱱᱠᱟᱱ ᱦᱚᱲᱟᱜ ᱞᱮᱠᱷᱟ ᱫᱚ ᱥᱟᱶᱦᱮᱫ ᱨᱮ ᱟᱹᱰᱤ ᱜᱮ ᱠᱟᱹᱡᱼᱟ᱾ ᱟ ᱚᱞ ᱯᱟᱸᱡᱟ ᱥᱮ ᱚᱱᱩᱠᱨᱩᱛᱤ ᱟᱨ ᱵᱟᱝ ᱴᱨᱟᱱᱥᱠᱨᱤᱭᱮᱥᱚᱱ᱾ ᱱᱤᱛᱚᱜ ᱚᱱᱩᱵᱟᱫ ᱢᱮᱱ ᱞᱮᱠᱷᱟᱱ ᱡᱟᱦᱟᱸ ᱵᱩᱡᱷᱟᱹᱣᱚᱜᱼᱟ, ᱥᱟᱹᱨᱤ ᱛᱮᱫ ᱚᱱᱟ ᱮᱛᱚᱦᱚᱵ ᱚᱞᱟᱜ ᱯᱟᱸᱡᱟ ᱠᱟᱛᱮ ᱚᱞᱟᱜ ᱠᱟᱱᱟ᱾ ᱱᱚᱣᱟ ᱯᱟᱸᱡᱟ ᱨᱮᱭᱟᱜ ᱟᱹᱰᱤ ᱜᱟᱱ ᱨᱩᱯ ᱢᱮᱱᱟᱜᱼᱟ, ᱡᱮᱢᱚᱱ ᱵᱷᱟᱵᱽ ᱯᱟᱸᱡᱟ, ᱩᱢᱩᱞ ᱯᱟᱸᱡᱟ, ᱢᱮᱱᱮᱛ ᱯᱟᱸᱡᱟ, ᱛᱟᱭᱚᱢ ᱛᱟᱭᱚᱢ ᱛᱮ ᱥᱮᱱ ᱟᱨ ᱵᱟᱝᱢᱟ ᱯᱟᱸᱡᱟ ᱮᱢᱟᱱ᱾ ᱱᱚᱣᱟ ᱡᱚᱛᱚ ᱨᱮ ᱚᱱᱩᱵᱟᱫᱚᱠᱟᱜ ᱡᱟᱦᱟᱸ ᱵᱟᱝ ᱡᱟᱦᱟᱸ ᱦᱩᱱᱟᱹᱨ ᱟᱨ ᱥᱤᱨᱤᱡᱽ ᱞᱟᱹᱜᱤᱫ ᱛᱮ ᱨᱤᱦᱤᱴ ᱟᱨ ᱜᱟᱹᱦᱤᱨ ᱫᱤᱥᱟᱹ ᱠᱟᱛᱮ ᱠᱚᱜ ᱛᱮ ᱱᱚᱝᱠᱟᱱᱟᱜ ᱫᱚ ᱴᱨᱟᱱᱥᱠᱨᱤᱭᱮᱥᱚᱱ ᱠᱚ ᱢᱮᱛᱟᱜᱟᱜ ᱠᱟᱱᱟ᱾ ᱢᱩᱲ ᱚᱞ ᱪᱮᱛᱟᱱ ᱨᱮ ᱱᱚᱣᱟ ᱫᱚ ᱛᱮᱭᱟᱨᱚᱜ ᱠᱟᱱᱛᱮ ᱚᱱᱩᱵᱟᱫ ᱵᱟᱝ ᱠᱟᱛᱮ ᱯᱟᱸᱡᱟ ᱜᱮ ᱢᱮᱱᱚᱜᱼᱟ᱾ ᱠᱷᱟᱴᱚ ᱛᱮ ᱡᱚᱛᱚᱣᱟᱜ ᱪᱟᱨᱪᱟ ᱞᱮᱠᱷᱟᱱ ᱚᱱᱟ ᱨᱮᱭᱟᱜ ᱢᱩᱴᱷᱟᱹᱱ ᱵᱷᱟᱹᱜᱤ ᱛᱮ ᱯᱷᱟᱨᱪᱟᱜᱼᱟ᱾ ᱯᱳᱭᱞᱳ ᱨᱮᱭᱟᱜ ᱵᱷᱟᱵᱽ ᱯᱟᱸᱡᱟ ᱠᱟᱛᱮ ᱚᱞ ᱥᱮ ᱵᱷᱟᱵᱟᱱᱩᱵᱟᱫ ᱥᱮ ᱥᱮᱱᱥ ᱯᱷᱚᱨ ᱥᱮᱱᱥ ᱴᱨᱟᱱᱥᱞᱮᱥᱚᱱ᱾ ᱵᱷᱟᱵᱽ ᱯᱟᱸᱡᱟ ᱠᱟᱛᱮ ᱚᱞ ᱨᱮᱫᱚ ᱚᱱᱩᱵᱟᱫᱚᱠ ᱢᱩᱲ ᱚᱞᱴᱟᱝ ᱟᱯᱱᱟᱨᱟᱜ ᱠᱮᱴᱮᱡ ᱵᱟᱝ ᱠᱟᱛᱮ ᱞᱟᱹᱵᱤᱫ ᱯᱟᱹᱨᱥᱤ ᱛᱮ ᱞᱟᱹᱭ ᱨᱩᱣᱟᱹᱲᱟᱭ᱾ ᱠᱮᱴᱮᱡ ᱟᱹᱲᱟᱹ ᱠᱚᱫᱚᱭ ᱥᱟᱦᱟ ᱜᱤᱰᱤ ᱠᱟᱜᱼᱟ᱾ ᱢᱮᱱ ᱟᱠᱟᱱ ᱠᱟᱛᱷᱟ ᱠᱚᱫᱚ ᱯᱩᱨᱟᱹᱯᱩᱨᱤ ᱵᱟᱝ ᱮᱨᱮᱲ ᱠᱟᱛᱮ ᱵᱟᱧᱪᱟᱣ ᱫᱚᱦᱚ ᱠᱟᱜᱼᱟᱭ᱾ ᱱᱤᱛᱚᱜ ᱫᱚ ᱡᱮᱜᱮᱛ ᱨᱮ ᱱᱚᱝᱠᱟᱱᱟᱜ ᱜᱮ ᱥᱮᱱᱚᱜ ᱠᱟᱱᱟ᱾ ᱢᱩᱲ ᱚᱞ ᱨᱮᱜᱮ ᱚᱱᱩᱵᱟᱫᱚᱠ ᱟᱞᱟᱭᱮ ᱛᱟᱦᱮᱱ ᱛᱮ ᱱᱚᱣᱟ ᱫᱚ ᱥᱟᱨᱛᱷᱚᱠ ᱚᱱᱩᱵᱟᱫ ᱢᱮᱱᱛᱮ ᱦᱟᱛᱟᱣ ᱜᱟᱱᱚᱜᱼᱟ᱾ ᱱᱚᱣᱟ ᱵᱷᱟᱵᱽ ᱯᱟᱸᱡᱟ ᱚᱞ ᱫᱚ ᱯᱩᱨᱟᱹᱯᱩᱨᱤ ᱢᱩᱲ ᱚᱞ ᱨᱮᱭᱟᱜ ᱩᱢᱩᱞ ᱫᱚ ᱵᱟᱝ ᱦᱩᱭ ᱠᱟᱛᱮ ᱚᱱᱟ ᱨᱮᱭᱟᱜ ᱪᱤᱛᱟᱹᱨ ᱜᱮᱭ ᱡᱷᱟᱞᱠᱟᱣᱟ᱾ ᱢᱤᱢᱤᱫ ᱡᱮᱠᱷᱟ ᱯᱟᱹᱴᱷᱩᱣᱟᱹ ᱠᱚᱣᱟᱜ ᱥᱤᱵᱤᱞ ᱯᱟᱸᱡᱟ ᱠᱟᱛᱮ ᱱᱟᱥᱮ ᱟᱹᱨᱩ ᱠᱚᱜ ᱛᱮ ᱚᱱᱟ ᱫᱚ ᱯᱟᱲᱦᱟᱣ ᱨᱮ ᱟᱹᱰᱤ ᱥᱚᱲᱚᱢ ᱟᱴᱠᱟᱨᱚᱜ ᱨᱮᱦᱚᱸ ᱢᱩᱲ ᱚᱞ ᱠᱷᱚᱱ ᱫᱚ ᱥᱟᱦᱟᱜᱼᱟ ᱟᱨ ᱵᱷᱮᱜᱟᱨ ᱥᱤᱨᱤᱡᱽ ᱞᱮᱠᱟᱛᱮ ᱩᱨᱩᱢᱮ ᱧᱟᱢᱟ᱾ ᱵᱟᱨ ᱨᱮᱭᱟᱜ ᱫᱚ ᱩᱢᱩᱞ ᱯᱟᱸᱡᱟ ᱠᱟᱛᱮ ᱚᱱᱩᱵᱟᱫ ᱥᱮ ᱪᱷᱟᱭᱟᱱᱩᱵᱟᱫ ᱨᱮ ᱯᱷᱨᱤ ᱴᱨᱟᱱᱥᱞᱮᱥᱚᱱ᱾ ᱦᱚᱲᱟᱜ ᱩᱢᱩᱞ ᱠᱷᱚᱱ ᱱᱚᱣᱟ ᱫᱚ ᱦᱚᱲᱟᱜ ᱩᱢᱩᱞ ᱠᱟᱱᱟ ᱢᱮᱱᱛᱮ ᱵᱟᱰᱟᱭᱚᱜ ᱨᱮᱦᱚᱸ, ᱩᱢᱩᱞ ᱠᱷᱚᱱ ᱦᱚᱲ ᱫᱚ ᱚᱦᱚᱜᱮᱢ ᱪᱤᱱᱦᱟᱹᱣ ᱠᱮᱭᱟ᱾ ᱚᱱᱠᱟᱜᱮ ᱩᱢᱩᱞ ᱯᱟᱸᱡᱟ ᱠᱟᱛᱮ ᱚᱞᱟᱜ ᱠᱷᱚᱱ ᱫᱚ ᱢᱩᱲ ᱚᱱᱚᱞ ᱵᱟᱭ ᱵᱟᱰᱟᱭ ᱧᱟᱢ ᱜᱚᱫ ᱠᱟᱜᱼᱟ᱾ ᱱᱚᱝᱠᱟᱱᱟᱜ ᱨᱮ ᱚᱱᱩᱵᱟᱫᱚᱠ ᱫᱚ ᱟᱹᱰᱤ ᱞᱮᱠᱟᱱ ᱯᱷᱩᱨᱜᱟᱹᱞ ᱛᱟᱦᱮᱸ ᱠᱚᱜᱼᱟ᱾ ᱚᱱᱟᱛᱮ ᱚᱱᱩᱵᱟᱫ ᱢᱮᱱᱛᱮ ᱫᱚ ᱚᱦᱚᱜᱮ ᱢᱮᱱᱚᱜᱼᱟ᱾ ᱩᱢᱩᱞ ᱯᱟᱸᱡᱟ ᱠᱟᱛᱮ ᱚᱱᱩᱵᱟᱫ ᱨᱮ ᱚᱱᱩᱵᱟᱫᱚᱠ ᱫᱚ ᱟᱹᱰᱤ ᱛᱮᱫ ᱜᱮ ᱛᱟᱠ ᱮ ᱧᱟᱢᱟ᱾ ᱢᱤᱫᱴᱟᱝ ᱞᱟᱹᱴᱩ ᱜᱟᱢᱟᱢ ᱩᱢᱩᱞ ᱯᱟᱸᱡᱟ ᱠᱟᱛᱮ ᱚᱱᱩᱵᱟᱫ ᱨᱮ ᱢᱤᱫ ᱠᱷᱟᱴᱚ ᱠᱟᱹᱦᱱᱤ ᱞᱮᱠᱟ ᱯᱟᱨᱥᱟᱞ ᱫᱟᱲᱮᱭᱟᱜᱼᱟ᱾ ᱢᱩᱲ ᱚᱞ ᱨᱤᱱ ᱪᱩᱨᱤᱛ, ᱜᱷᱚᱴᱚᱱ, ᱴᱷᱟᱶ, ᱚᱠᱛᱚ ᱡᱚᱛᱚ ᱵᱚᱫᱚᱞ ᱠᱟᱛᱮ ᱚᱱᱚᱞᱤᱭᱟᱹ ᱚᱱᱟ ᱴᱷᱟᱶ ᱨᱮ ᱟᱡᱤᱡ ᱪᱩᱨᱤᱛ, ᱜᱷᱚᱴᱚᱱ, ᱴᱷᱟᱶ ᱮᱢᱟᱱᱮ ᱫᱚᱦᱚ ᱫᱟᱲᱮ ᱠᱚᱣᱟ᱾ ᱱᱚᱝᱠᱟᱱᱟᱜ ᱨᱮᱫᱚ ᱢᱩᱲ ᱚᱞ ᱨᱮᱭᱟᱜ ᱢᱤᱫ ᱯᱩᱞᱩᱠ ᱨᱩᱯ ᱜᱮ ᱵᱟᱰᱟᱭᱚᱜᱼᱟ᱾ ᱱᱚᱰᱮ ᱫᱚ ᱚᱱᱩᱵᱟᱫᱚᱠ ᱟᱡᱟᱜ ᱥᱤᱨᱡᱚᱱᱤᱭᱟᱹ ᱨᱮᱭᱟᱜ ᱟᱸᱥ ᱮ ᱢᱮᱴᱟᱣᱟ᱾ ᱥᱟᱹᱨᱤ ᱛᱮᱫ ᱱᱚᱣᱟ ᱧᱩᱛᱩᱢ ᱛᱮᱫ ᱜᱮ ᱚᱱᱩᱵᱟᱫ ᱫᱚ᱾ ᱯᱮ ᱨᱮᱭᱟᱜ ᱢᱮᱱᱮᱛ ᱯᱟᱸᱡᱟ ᱠᱟᱛᱮ ᱥᱮ ᱢᱚᱨᱢᱟᱱᱩᱵᱟᱫ ᱥᱮ ᱡᱤᱥᱴ ᱴᱨᱟᱱᱥᱞᱮᱥᱚᱱ᱾ ᱱᱟᱦᱟᱜ ᱡᱩᱜᱽ ᱨᱮ ᱱᱚᱝᱠᱟᱱᱟᱜ ᱫᱚ ᱟᱹᱰᱤ ᱛᱮᱫ ᱧᱮᱞᱚᱜ ᱠᱟᱱᱟ᱾ ᱵᱤᱥᱛᱤ ᱠᱟᱭᱛᱮ ᱞᱟᱹᱴᱩ ᱞᱟᱹᱴᱩ ᱜᱟᱢᱟᱢ ᱠᱚ ᱦᱚᱲ ᱠᱚᱴᱷᱮᱱ ᱟᱹᱜᱩᱭ ᱞᱟᱹᱜᱤᱫ ᱚᱱᱩᱵᱟᱫᱚᱠ ᱚᱱᱟ ᱫᱚ ᱡᱟᱦᱟᱸ ᱛᱤᱱᱟᱹᱜ ᱦᱩᱭ ᱜᱟᱱᱚᱜᱼᱟ ᱠᱷᱟᱴᱚ ᱠᱟᱛᱮ ᱠᱚ ᱯᱟᱨᱥᱟᱞ ᱮᱫᱟ ᱟᱯᱱᱟᱨᱟᱜ ᱯᱟᱹᱨᱥᱤ ᱛᱮ᱾ ᱱᱮᱛᱟᱨ ᱢᱟ ᱵᱩᱦᱤ ᱯᱟᱲᱦᱟᱣ ᱞᱟᱹᱜᱤᱫ ᱚᱠᱚᱭᱟᱜ ᱚᱠᱛᱚ ᱜᱮ ᱵᱟᱹᱱᱩᱜᱼᱟ᱾ ᱟᱨ ᱚᱸᱰᱮ ᱥᱮᱬᱟ ᱥᱮᱬᱟ ᱯᱩᱛᱷᱤ ᱦᱩᱭ ᱟᱠᱟᱱ ᱠᱷᱟᱱ ᱠᱟᱹᱢᱤ ᱪᱟᱵᱟᱭᱮᱱᱟ᱾ ᱚᱱᱟ ᱧᱮᱞ ᱠᱟᱛᱮ ᱜᱮ ᱧᱩᱛᱩᱢᱟᱱ ᱚᱱᱚᱞᱤᱭᱟᱹ ᱠᱚᱣᱟᱜ ᱞᱟᱹᱴᱩᱣᱟᱜ ᱠᱷᱟᱴᱚ ᱛᱮ ᱟᱯᱱᱟᱨ ᱟᱯᱱᱟᱨ ᱯᱟᱹᱨᱥᱤ ᱛᱮ ᱪᱷᱟᱯᱟ ᱥᱚᱫᱚᱨ ᱨᱮᱭᱟᱜ ᱡᱟᱦᱟᱸ ᱦᱚᱨᱟ ᱠᱚ ᱥᱟᱵ ᱟᱠᱟᱫᱼᱟ, ᱚᱱᱟ ᱜᱮᱠᱚ ᱢᱮᱛᱟᱜᱟᱜ ᱠᱟᱱᱟ ᱢᱮᱱᱮᱛ ᱯᱟᱸᱡᱟ ᱠᱟᱛᱮ ᱚᱱᱩᱵᱟᱫ᱾ ᱢᱩᱲ ᱯᱩᱛᱷᱤ ᱨᱤᱱ ᱡᱚᱛᱚ ᱪᱩᱨᱤᱛ, ᱦᱚᱭ ᱦᱤᱸᱥᱤᱫ, ᱜᱷᱚᱴᱚᱱ ᱠᱚ ᱠᱷᱟᱴᱚ ᱛᱮ ᱱᱚᱣᱟ ᱨᱮᱠᱚ ᱞᱟᱹᱭ ᱠᱚᱜ ᱛᱮ ᱱᱚᱣᱟ ᱫᱚ ᱛᱷᱚᱯᱟ ᱚᱱᱩᱵᱟᱫ ᱦᱚᱸᱠᱚ ᱢᱮᱛᱟᱜᱟᱜ ᱠᱟᱱᱟ᱾ ᱢᱩᱲ ᱯᱩᱛᱷᱤ ᱨᱮᱭᱟᱜ ᱡᱤᱣᱤ ᱫᱚ ᱵᱟᱭ ᱠᱷᱮᱨᱪᱚ ᱦᱚᱪᱚᱭᱟ ᱚᱱᱩᱵᱟᱫᱚᱠ᱾ ᱯᱟᱨᱥᱟᱞ ᱜᱟᱶᱛᱟ ᱠᱚᱣᱟᱜ ᱱᱚᱝᱠᱟᱱᱟᱜ ᱨᱮ ᱨᱟᱹᱥᱠᱟᱹ ᱵᱤᱥᱛᱤ ᱟᱠᱟᱱ ᱛᱮ ᱱᱚᱝᱠᱟᱱᱟᱜ ᱫᱚ ᱟᱹᱰᱤ ᱛᱮᱫ ᱧᱮᱞᱚᱜ ᱠᱟᱱᱟ᱾ ᱯᱩᱱ ᱨᱮᱭᱟᱜ ᱛᱟᱭᱚᱢ ᱛᱟᱭᱚᱢ ᱛᱮ ᱥᱮᱱᱚᱜ ᱟᱨ ᱵᱟᱝ ᱯᱟᱸᱡᱟ ᱥᱮ ᱚᱱᱩᱥᱚᱨᱚᱱ ᱪᱮ ᱚᱵᱚᱞᱚᱢᱵᱚᱱ᱾ ᱵᱷᱟᱵᱽ ᱯᱟᱸᱡᱟ, ᱩᱢᱩᱞ ᱯᱟᱸᱡᱟ ᱟᱨ ᱢᱮᱱᱮᱛ ᱯᱟᱸᱡᱟ ᱨᱮ ᱢᱩᱲ ᱯᱚᱛᱚᱵ ᱜᱮ ᱫᱤᱥᱟᱹ ᱫᱚᱦᱚ ᱠᱟᱜ ᱠᱟᱱ ᱨᱮᱦᱚᱸ, ᱛᱟᱭᱚᱢ ᱛᱟᱭᱚᱢ ᱛᱮ ᱥᱮᱱ ᱟᱨ ᱵᱟᱝ ᱯᱟᱸᱡᱟᱭ ᱨᱮ ᱟᱹᱰᱤ ᱜᱟᱱ ᱟᱯᱱᱟᱨᱟᱜ ᱚᱠᱚᱞ ᱮᱢᱚᱜᱼᱟ᱾ ᱵᱷᱟᱵᱽ ᱯᱟᱸᱡᱟ ᱠᱟᱛᱮ ᱚᱱᱩᱵᱟᱫ ᱡᱚᱦᱚᱜ ᱨᱚᱲ ᱦᱚᱨᱟ ᱫᱚ ᱮᱛᱚᱢᱚᱜᱼᱟ ᱟᱨ ᱵᱷᱟᱵᱽ ᱤᱫᱤ ᱠᱟᱛᱮ ᱜᱮ ᱠᱟᱹᱢᱤᱜᱼᱟ᱾ ᱢᱮᱱᱠᱷᱟᱱ ᱱᱚᱣᱟ ᱛᱟᱭᱚᱢ ᱛᱟᱭᱚᱢ ᱛᱮ ᱥᱮᱱᱚᱜᱟ ᱟᱨ ᱵᱟᱝ ᱯᱟᱸᱡᱟ ᱨᱮᱫᱚ ᱚᱞ ᱨᱮᱭᱟᱜ ᱛᱚᱦᱚᱨ ᱟᱨ ᱵᱷᱟᱵᱽ ᱵᱟᱱᱟᱨ ᱜᱮ ᱚᱱᱩᱵᱟᱫᱚᱠ ᱫᱚ ᱧᱮᱞᱛᱮ ᱦᱩᱭ ᱟᱭᱟ᱾ ᱩᱢᱩᱞ ᱯᱟᱸᱡᱟ ᱠᱟᱛᱮ ᱥᱮᱱᱚᱜᱟᱜ ᱨᱮ ᱚᱸᱰᱮᱱ ᱪᱩᱨᱤᱛ, ᱦᱚᱭ ᱦᱤᱸᱥᱤᱫ, ᱜᱷᱚᱴᱚᱱ ᱡᱚᱛᱚᱣᱟᱜ ᱟᱹᱨᱩ ᱠᱟᱛᱮ ᱱᱟᱣᱟ ᱞᱮᱠᱟᱛᱮ ᱟᱯᱱᱟᱨᱟᱜ ᱥᱤᱨᱤᱡᱽ ᱢᱩᱲ ᱚᱞᱟᱜ ᱩᱢᱩᱞ ᱨᱮ ᱥᱚᱫᱚᱨ ᱫᱟᱲᱮᱭᱟᱜᱼᱟᱭ᱾ ᱤᱠᱷᱟᱹᱱ ᱱᱚᱣᱟ ᱛᱟᱭᱚᱢ ᱛᱟᱭᱚᱢ ᱛᱮ ᱥᱮᱱᱚᱜᱟᱜ ᱟᱨ ᱵᱟᱝ ᱯᱟᱸᱡᱟ ᱨᱮᱫᱚ ᱢᱩᱲ ᱪᱩᱨᱤᱛ, ᱦᱚᱭ ᱦᱤᱸᱥᱤᱫ ᱟᱨ ᱛᱚᱸᱜᱮᱭᱟᱱᱟᱜ ᱜᱷᱚᱴᱚᱱ ᱠᱚ ᱚᱠᱟ ᱦᱚᱸ ᱵᱟᱭ ᱵᱚᱫᱚᱞᱚᱜᱼᱟ᱾ ᱚᱱᱠᱟᱜᱮ ᱢᱮᱱᱮᱛ ᱯᱟᱸᱡᱟ ᱨᱮ ᱢᱩᱲ ᱚᱞ ᱨᱮᱭᱟᱜ ᱠᱷᱟᱴᱚ ᱨᱩᱯ ᱥᱚᱫᱚᱨᱚᱜ ᱠᱟᱱ ᱡᱮᱠᱷᱟ ᱨᱮ ᱛᱟᱭᱚᱢ ᱛᱟᱭᱚᱢ ᱛᱮ ᱥᱮᱱᱚᱜᱟᱜ ᱨᱮᱫᱚ ᱚᱱᱠᱟ ᱫᱚ ᱵᱟᱭ ᱦᱩᱭᱩᱜᱼᱟ᱾ ᱚᱱᱟᱛᱮ ᱵᱷᱟᱹᱜᱤ ᱯᱟᱸᱡᱟ ᱚᱞ ᱢᱮᱱ ᱞᱮᱠᱷᱟᱱ ᱟᱠᱷᱚᱨ ᱟᱨ ᱚᱞ ᱵᱟᱱᱟᱨ ᱯᱟᱸᱡᱟ ᱠᱟᱛᱮ ᱨᱩᱯ ᱧᱟᱢ ᱠᱟᱜ ᱥᱤᱨᱤᱡᱽ᱾ ᱢᱩᱲ ᱯᱟᱹᱨᱥᱤ ᱰᱷᱟᱧᱪᱟ ᱛᱮᱜᱮ ᱚᱞ ᱠᱚᱜ ᱛᱮ ᱱᱚᱰᱮ ᱫᱚ ᱚᱠᱟᱴᱟᱜ ᱦᱚᱸ ᱵᱟᱭ ᱮᱛᱚᱢ ᱠᱚᱜᱼᱟ, ᱡᱚᱛᱚᱣᱟᱜ ᱛᱟᱦᱮᱱᱟ ᱚᱱᱠᱟ ᱜᱮ᱾ ᱟᱹᱰᱤ ᱞᱟᱹᱠᱛᱤ ᱴᱷᱟᱶ ᱨᱮ ᱱᱟᱥᱮᱱᱟᱜ ᱚᱞ ᱛᱚᱸᱜᱮ ᱟᱨ ᱵᱟᱝ ᱞᱟᱹᱠᱛᱤᱭᱟᱱᱟᱜ ᱮᱲᱮᱨ ᱜᱤᱰᱤᱜᱼᱟ᱾ ᱚᱱᱩᱵᱟᱫᱤᱡ ᱱᱤᱛᱚᱜᱟᱜ ᱡᱩᱜᱽ, ᱫᱷᱚᱨᱚᱢ, ᱥᱟᱶᱛᱟ ᱟᱹᱨᱤ, ᱛᱟᱯᱟᱦᱮ ᱟᱨ ᱦᱚᱭ ᱦᱤᱸᱥᱤᱫ, ᱟᱯᱱᱟᱨᱟᱜ ᱫᱷᱚᱨᱚᱢ ᱯᱟᱹᱛᱭᱟᱹᱣ ᱵᱮᱸᱜᱮᱫ ᱠᱟᱛᱮ ᱢᱩᱲ ᱚᱞᱴᱟᱝ ᱚᱠᱛᱚ ᱡᱟᱹᱱᱤᱡᱟᱜ ᱞᱟᱹᱜᱤᱫ ᱚᱱᱟᱨᱮ ᱵᱚᱫᱚᱞ ᱵᱟᱝᱠᱷᱟᱱ ᱪᱩᱲᱛᱤ ᱫᱟᱲᱮᱭᱟᱜᱼᱟᱭ᱾ ᱢᱩᱲ ᱚᱞ ᱨᱮᱭᱟᱝ ᱵᱟᱝ ᱞᱟᱹᱠᱛᱤᱭᱟᱱᱟᱜ ᱠᱟᱛᱷᱟ ᱢᱤᱫᱴᱟᱝ ᱠᱟᱛᱷᱟ ᱫᱚᱦᱲᱟᱭ ᱟᱨ ᱡᱤᱞᱤᱧ ᱞᱟᱹᱭ ᱠᱚ ᱜᱮᱫ ᱠᱟᱛᱮ ᱥᱟᱶᱛᱟ ᱟᱹᱨᱤ ᱛᱟᱯᱟᱦᱮ ᱪᱤᱛᱟᱹᱨ ᱚᱱᱟ ᱠᱚᱨᱮ ᱥᱟᱢᱵᱟᱣ ᱜᱟᱱᱚᱜ ᱛᱮ ᱚᱱᱩᱵᱟᱫ ᱯᱟᱹᱴᱷᱩᱣᱟᱹ ᱴᱷᱮᱱ ᱵᱤᱥᱛᱤ ᱟᱫᱚᱨᱮ ᱧᱟᱢᱟ ᱟᱨ ᱱᱚᱣᱟ ᱥᱤᱨᱤᱡᱽ ᱞᱮᱠᱟ ᱯᱚᱨᱚᱠᱚᱜᱼᱟ᱾ ᱢᱩᱲ ᱚᱞ ᱨᱮᱭᱟᱜ ᱢᱤᱫ ᱢᱚᱦᱚᱨ ᱪᱤ ᱢᱩᱴᱷᱟᱹᱱ ᱵᱟᱝ ᱦᱩᱭ ᱠᱟᱛᱮ ᱦᱚᱸ ᱢᱤᱫ ᱵᱷᱟᱹᱜᱤ ᱦᱚᱨᱟ ᱢᱮᱱᱛᱮ ᱱᱚᱣᱟ ᱫᱚ ᱦᱟᱛᱟᱣ ᱜᱟᱱᱚᱜᱼᱟ᱾ ᱛᱟᱭᱚᱢ ᱛᱟᱭᱚᱢ ᱛᱮ ᱥᱮᱱ ᱠᱟᱛᱮ ᱯᱟᱸᱡᱟ ᱠᱟᱜ ᱚᱞ ᱟᱨ ᱵᱟᱝᱢᱟ ᱚᱱᱩᱵᱟᱫ ᱫᱚ ᱥᱟᱹᱨᱤ ᱛᱮᱜᱮ ᱢᱤᱫ ᱪᱚᱨᱚᱠ ᱥᱤᱨᱡᱚᱱ ᱜᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱚ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾